ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱱᱤᱭᱟᱹ ᱵᱷᱤᱰᱤᱭᱳ ᱨᱮ᱾ ᱟᱥᱟᱭᱟᱹᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱛᱮᱦᱮᱧ ᱢᱤᱫᱴᱟᱝ ᱱᱟᱢᱵᱟᱨᱤᱧ ᱞᱟᱹᱭ ᱟᱯᱮ ᱞᱟᱹᱜᱤᱫ, ᱡᱟᱦᱟᱸ ᱫᱚ ᱦᱩᱭᱩᱜ ᱠᱟᱱᱟ 1089᱾ ᱛᱚ ᱱᱚᱣᱟ ᱫᱚ ᱢᱤᱫ ᱦᱚᱲᱮ ᱞᱟᱹᱭ ᱟᱹᱫᱤᱧ ᱛᱟᱦᱮᱸᱫ, ᱛᱚ ᱢᱤᱫ ᱦᱚᱲᱮ ᱩᱫᱩᱜ ᱟᱹᱫᱤᱧ ᱛᱟᱦᱮᱸᱫ, ᱛᱚ ᱚᱱᱟᱜᱮ ᱟᱯᱮ ᱴᱷᱮᱱᱤᱧ ᱞᱟᱹᱭ ᱥᱚᱫᱚᱨ ᱞᱟᱹᱜᱤᱫ᱾ ᱟᱨ ᱚᱱᱟᱜᱮ ᱛᱚ ᱧᱮᱞ ᱛᱟᱵᱚᱱ ᱯᱮ ᱵᱷᱤᱰᱤᱭᱳ ᱢᱟᱲᱟᱝ ᱥᱮᱫ, ᱚᱱᱟ 1089 ᱫᱚ ᱪᱮᱫ ᱱᱟᱢᱵᱟᱨ ᱥᱮ ᱪᱮᱫᱠᱟ, ᱪᱮᱫ ᱤᱧ ᱪᱤᱠᱟᱹᱭ ᱞᱟᱹᱜᱤᱫ, ᱚᱱᱟ ᱧᱮᱞ ᱛᱟᱵᱚᱱ ᱯᱮ᱾ ᱚᱱᱟ ᱞᱟᱹᱜᱤᱫ ᱛᱮ ᱱᱚᱰᱮ ᱠᱮᱞᱠᱩᱞᱮᱴᱟᱨ ᱨᱮ ᱦᱤᱡᱩᱜ ᱦᱩᱭᱩᱜ ᱛᱟᱯᱮ᱾ ᱛᱚ ᱠᱮᱞᱠᱩᱞᱮᱴᱟᱨ ᱨᱮ ᱱᱚᱜᱼᱚᱭ ᱠᱚᱭᱚᱜ ᱛᱟᱵᱚᱱ ᱯᱮ, ᱱᱚᱜᱼᱚᱭ 1, 2, 3, 4, 5, 6, 7, 8, 9 ᱪᱮᱫ ᱞᱮᱠᱟ ᱢᱮᱱᱟᱜᱼᱟ᱾ ᱛᱚ ᱚᱱᱟ ᱢᱤᱫ ᱱᱟᱢᱵᱟᱨ ᱦᱚᱸ ᱢᱤᱫ ᱫᱷᱟᱣ ᱛᱮ ᱵᱟᱨ ᱫᱷᱟᱣ ᱴᱤᱯᱟᱹᱣ ᱵᱟᱝ ᱜᱟᱱᱚᱜᱼᱟ, ᱡᱮᱦᱮᱛᱩ ᱡᱮᱢᱚᱱ ᱤᱧ ᱴᱤᱯᱟᱹᱣᱮᱫ ᱛᱟᱵᱚᱱᱟ ᱱᱚᱰᱮ ᱞᱟᱭᱤᱱ ᱞᱟᱭᱤᱱ ᱜᱮ ᱥᱚᱵ ᱥᱚᱢᱚᱭ ᱴᱤᱯᱟᱹᱣ, ᱡᱮᱢᱚᱱ 9 ᱴᱤᱯᱟᱹᱣ ᱠᱤᱫᱟᱹᱧ, ᱱᱚᱣᱟ ᱫᱷᱟᱨᱮ ᱛᱮᱱᱟᱜ ᱞᱟᱭᱤᱱ 9, 6, 3᱾ ᱛᱚ ᱱᱚᱣᱟᱧ ᱢᱟᱭᱱᱟᱥᱟ, ᱛᱚ ᱱᱚᱣᱟᱧ ᱢᱟᱭᱱᱟᱥᱟ, ᱢᱟᱭᱱᱟᱥ ᱠᱤᱫᱟᱹᱧ᱾ ᱛᱚ ᱱᱚᱣᱟ ᱨᱮᱱᱟᱜ ᱟᱨ ᱩᱞᱴᱟᱹ ᱥᱮᱫ ᱛᱤᱧ ᱤᱭᱟᱹᱭᱟ, ᱡᱟᱦᱟᱸᱧ ᱴᱤᱯᱟᱹᱣ ᱞᱮᱫᱟ 9, 6, 3, ᱛᱚᱵᱮ ᱱᱤᱛᱚᱜ ᱫᱚᱧ ᱴᱤᱯᱟᱹᱣᱟ 6, 3, 9᱾ ᱛᱚ ᱱᱚᱣᱟᱧ ᱥᱚᱢᱟᱱᱟ᱾ ᱛᱚ ᱱᱚᱣᱟᱧ ᱥᱚᱢᱟᱱᱟ, ᱥᱚᱢᱟᱱ ᱠᱟᱛᱮ ᱱᱚᱣᱟ ᱟᱨᱚᱧ ᱡᱳᱜᱟ᱾ ᱡᱳᱜᱟᱹᱧ, ᱛᱚᱵᱮ ᱱᱚᱣᱟ ᱫᱚ ᱱᱤᱛᱚᱜ ᱫᱚ ᱱᱚᱣᱟ ᱨᱮᱱᱟᱜ ᱦᱚᱸ ᱟᱨ ᱩᱞᱴᱟᱹ ᱥᱮᱫ ᱛᱤᱧ ᱡᱳᱜᱟ᱾ ᱡᱮᱢᱚᱱ 4, 9, 5, ᱡᱮᱢᱚᱱ ᱧᱮᱞ ᱛᱟᱵᱚᱱ ᱯᱮ ᱱᱚᱰᱮ ᱦᱩᱭᱱᱟ 1089᱾ ᱛᱚ ᱟᱨ ᱢᱤᱫᱴᱟᱝ ᱩᱫᱩᱜ ᱠᱟᱛᱮᱧ ᱞᱟᱹᱭ ᱟᱯᱮ ᱠᱟᱱᱟ᱾ ᱡᱮᱢᱚᱱ ᱱᱚᱰᱮ ᱢᱮᱱᱟᱜᱼᱟ, ᱱᱚᱝᱠᱟ ᱛᱤᱧ ᱴᱤᱯᱟᱹᱣ ᱮᱫᱟ 1, 2, 3, ᱦᱮᱸ, ᱢᱟᱭᱱᱟᱥ ᱫᱟᱹᱧ 3, 2, 1, 1 ᱫᱚ ᱵᱟᱝ ᱠᱟᱱᱟ, 1᱾ ᱛᱚ ᱱᱚᱰᱮ ᱱᱚᱝᱠᱟ ᱴᱤᱯᱟᱹᱣ ᱠᱤᱫᱟᱹᱧ᱾ ᱛᱚ ᱱᱚᱣᱟ ᱟᱨᱚ ᱡᱳᱜᱽ ᱴᱤᱯᱟᱹᱣ ᱦᱩᱭᱩᱜᱼᱟ᱾ ᱛᱚ ᱡᱳᱜᱽ ᱟᱨᱚ ᱱᱚᱣᱟ ᱦᱚᱸ ᱩᱞᱴᱟᱹ ᱥᱮᱫ ᱛᱮ 8, 9, 1᱾ ᱛᱚ ᱚᱱᱟ ᱢᱟᱭᱱᱟᱥ ᱫᱚ ᱠᱟᱴᱟ ᱜᱤᱰᱤ ᱠᱟᱜ ᱦᱩᱭᱩᱜᱼᱟ, ᱮᱸᱰᱮᱠᱷᱟᱱ ᱜᱮ ᱦᱩᱭᱱᱟ 1089᱾ ᱧᱮᱞ ᱠᱮᱫᱟ ᱯᱮ? ᱛᱚ ᱟᱨᱚ ᱢᱤᱫᱴᱟᱝ ᱤᱧ ᱩᱫᱩᱜ ᱟᱯᱮ ᱠᱟᱱᱟ᱾ ᱱᱚᱰᱮᱧ ᱴᱤᱯᱟᱹᱣ ᱮᱫᱟ ᱱᱚᱣᱟ ᱫᱷᱟᱨᱮᱛᱮ 7, 4, 1᱾ ᱛᱚ 7, 4, 1, ᱱᱚᱣᱟ ᱦᱚᱸ ᱟᱨ ᱩᱞᱴᱟᱹ ᱥᱮᱫ ᱛᱮ ᱢᱟᱭᱱᱟᱥᱟ 1, 4, 7᱾ ᱱᱚᱰᱮ ᱦᱩᱭᱱᱟ ᱱᱤᱭᱟᱹ᱾ ᱛᱟᱨᱯᱚᱨᱮ ᱱᱚᱣᱟ ᱟᱨᱤᱧ ᱡᱳᱜᱟ, ᱱᱚᱣᱟ ᱨᱮᱱᱟᱜ ᱩᱞᱴᱟᱹ ᱥᱮᱫ ᱛᱮ 4, 9, 5᱾ ᱛᱚ ᱱᱚᱰᱮ ᱧᱮᱞ ᱛᱟᱯᱮ, ᱱᱚᱰᱮ ᱦᱚᱸ ᱦᱩᱭᱱᱟ 1089᱾ ᱱᱚᱣᱟ ᱵᱷᱤᱰᱤᱭᱳ ᱡᱩᱫᱤ ᱠᱤᱪᱷᱩ ᱨᱮᱦᱚᱸ ᱡᱟᱦᱟᱱᱟᱜ ᱯᱮ ᱥᱮᱬᱟ ᱠᱟᱫᱟ ᱥᱮ ᱡᱟᱦᱟᱱᱟᱜ ᱵᱷᱟᱞᱮ ᱯᱮ ᱵᱩᱡᱷᱟᱹᱣ ᱠᱟᱫᱟ, ᱞᱟᱭᱤᱠ ᱛᱟᱵᱚᱱ ᱯᱮ, ᱞᱟᱭᱤᱠ ᱫᱚ ᱟᱞᱚᱯᱮ ᱦᱤᱲᱤᱧ ᱛᱟᱵᱚᱱᱟ, ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱛᱟᱦᱚᱞᱮ ᱤᱱᱠᱟᱹ ᱜᱮ, ᱱᱤᱭᱟᱹ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾